ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱦᱚᱞᱟ ᱚᱠᱟ ᱛᱟᱞᱣᱟ ᱟᱛᱳ ᱨᱮ ᱫᱩᱯᱲᱩᱵ ᱞᱮ ᱚᱨᱟᱢ ᱞᱮᱫ ᱥᱟᱱᱛᱟᱞ ᱯᱟᱨᱜᱟᱱᱟ ᱥᱟᱱᱛᱟᱞᱤ ᱯᱟᱹᱨᱥᱤ ᱞᱟᱦᱟᱱᱛᱤ ᱵᱟᱹᱭᱥᱤ ᱦᱚᱛᱮᱛᱮ, ᱟᱫᱚ ᱫᱮᱞᱟ ᱚᱱᱟᱨᱮ ᱢᱤᱫ ᱵᱟᱨ ᱢᱟᱹᱡᱷᱤ ᱠᱚᱞᱮ ᱠᱩᱞᱤ ᱞᱮᱫ ᱠᱚᱣᱟ, ᱟᱫᱚ ᱚᱱᱟ ᱠᱚᱜᱮ ᱪᱮᱫ ᱠᱚ ᱨᱚᱲ ᱠᱟᱫᱟ, ᱫᱮᱞᱟ ᱚᱱᱟᱜᱤᱧ ᱟᱸᱡᱚᱢ ᱦᱚᱪᱚ ᱵᱚᱱᱟ᱾ ᱛᱤᱱᱟᱹᱜ ᱮᱢ ᱵᱟᱲᱟᱭ ᱛᱟᱵᱚᱱᱟ ᱤᱱᱟᱹᱜᱮ ᱞᱟᱹᱭ ᱢᱮ, ᱦᱮᱸ᱾ ᱟᱨ ᱵᱟᱢ ᱵᱟᱲᱟᱭᱟ ᱫᱚ ᱛᱟᱦᱮᱸ ᱦᱚᱪᱚ ᱜᱮ, ᱦᱮᱸ᱾ ᱚᱱᱟ ᱦᱚᱸ ᱥᱮ ᱴᱷᱤᱠ ᱜᱮᱭᱟ᱾ ᱵᱟᱢ ᱪᱟᱞᱟᱣ ᱵᱟᱲᱟᱣ ᱠᱟᱫᱟ ᱚᱱᱟ ᱦᱚᱸ, ᱦᱮᱸ᱾ ᱥᱮ ᱚᱠᱚᱭ ᱪᱟᱞᱟᱣ ᱫᱟ? ᱦᱤᱡᱩᱜ ᱠᱟᱱᱟ ᱵᱚᱞᱮ, ᱤᱧ ᱫᱚ ᱟᱹᱣᱨᱤᱧ ᱫᱩᱲᱩᱵ ᱞᱟᱜᱟᱜᱼᱟ ᱵᱚᱞᱮ᱾ ᱢᱟᱹᱡᱷᱤ ᱠᱚᱣᱟᱜ ᱪᱮᱫ ᱠᱟᱹᱢᱤ ᱠᱟᱱᱟ? ᱱᱚᱰᱮ ᱫᱚ ᱟᱸᱡᱚᱢ ᱵᱟᱲᱟ ᱞᱮᱠᱟᱛᱮ ᱤᱧ ᱫᱚᱧ ᱦᱮᱡ ᱮᱱᱟ, ᱵᱚᱞᱮ ᱤᱱᱟᱹ ᱦᱟᱹᱵᱤᱡ ᱨᱮᱱᱟᱜ ᱤᱧ ᱫᱚ ᱡᱟᱱᱠᱟᱨᱤ᱾ ᱵᱚᱞᱮ ᱟᱢᱟᱜ ᱟᱛᱳ ᱨᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱢᱩᱥᱠᱤᱞᱚᱜ? ᱯᱷᱤᱨ ᱵᱷᱤ ᱞᱟᱹᱭ ᱢᱮ, ᱛᱷᱚᱲᱟ ᱵᱚᱦᱩᱛ ᱞᱟᱹᱭ ᱢᱮ᱾ ᱦᱮᱸ, ᱵᱚᱞᱮ ᱱᱚᱣᱟ ᱫᱚ ᱵᱤᱥᱮᱥ ᱱᱚᱜᱼᱚᱭ ᱚᱠᱟ ᱠᱚᱵᱚ ᱪᱚᱨᱪᱟ ᱠᱮᱫ ᱱᱚᱰᱮ, ᱱᱚᱜᱼᱚ ᱱᱤᱭᱟᱹ ᱠᱚ ᱥᱚᱢᱵᱚᱱᱫᱷ ᱜᱮ᱾ ᱦᱮᱸ, ᱥᱮ ᱦᱚᱲ ᱦᱚᱯᱚᱱᱟᱜ ᱞᱟᱦᱟᱱᱛᱤ ᱵᱟᱵᱚᱫ᱾ ᱦᱚᱲ ᱦᱚᱯᱚᱱᱟᱜ, ᱢᱟᱱ ᱞᱤᱭᱟ ᱱᱚᱰᱮ ᱩᱲᱤᱥᱥᱟ ᱨᱮᱱ ᱦᱚᱲ ᱦᱮᱡ ᱠᱟᱛᱮ ᱩᱱᱠᱩ ᱠᱚ ᱢᱮᱱᱫᱟ ᱡᱮ ᱢᱟᱹᱡᱷᱤ ᱫᱚ ᱟᱞᱮ ᱞᱮ ᱚᱪᱚᱜ ᱯᱮᱭᱟ, ᱵᱚᱞᱮ ᱚᱠᱚᱭ ᱢᱟᱨᱮ ᱢᱟᱹᱡᱷᱤ ᱠᱟᱱᱟ ᱠᱚ ᱩᱱᱠᱩ ᱫᱚ ᱟᱹᱱ ᱠᱟᱹᱱᱩᱱ ᱵᱟᱠᱚ ᱵᱟᱲᱟᱭᱟ, ᱱᱩᱠᱩ ᱫᱚ ᱦᱟᱺᱰᱤ ᱧᱩ ᱢᱟᱛᱟᱞ ᱠᱟᱱᱟ ᱠᱚ᱾ ᱟᱨ ᱚᱱᱟ ᱤᱭᱟᱹᱛᱮ ᱟᱵᱚ ᱫᱚ ᱵᱷᱳᱴ ᱥᱤᱥᱴᱮᱢ ᱵᱚᱱ ᱤᱭᱟᱹᱭᱟ᱾ ᱚᱠᱚᱭ ᱫᱚ ᱚᱞᱚᱜ ᱯᱟᱲᱦᱟᱜ ᱠᱚ ᱵᱟᱲᱟᱭᱟ, ᱡᱟᱹᱥᱛᱤ ᱠᱚ ᱠᱟᱹᱱᱩᱱ ᱠᱚᱠᱚ ᱵᱟᱲᱟᱭᱟ, ᱩᱱᱠᱩ ᱵᱚᱱ ᱵᱟᱪᱷᱟᱣ ᱠᱚᱣᱟ᱾ ᱟᱨ ᱚᱱᱠᱟ ᱞᱮᱠᱟᱛᱮ ᱵᱷᱳᱴ ᱠᱟᱛᱮᱫ ᱵᱚᱱ ᱵᱟᱪᱷᱟᱣ ᱠᱚᱣᱟ ᱟᱨ ᱩᱱᱠᱩ ᱵᱚᱱ ᱤᱭᱟᱹ ᱠᱚᱣᱟ᱾ ᱢᱟᱱ ᱞᱤᱭᱟ ᱢᱤᱫᱴᱮᱡ ᱡᱮ, 1 ᱱᱚᱢᱵᱚᱨ ᱨᱮ ᱦᱤᱡᱩᱜᱼᱟ, 1 ᱱᱚᱢᱵᱚᱨ ᱨᱮ᱾ ᱦᱮᱸ, ᱢᱟᱱ ᱞᱤᱭᱟ ᱢᱤᱫᱴᱮᱡ ᱦᱚᱲ ᱟᱛᱳ ᱨᱮ ᱮᱴᱟᱜ ᱡᱟᱹᱛ ᱦᱚᱸ ᱢᱮᱱᱟᱭᱟ, ᱛᱚ ᱩᱱᱤ ᱦᱚᱸ ᱵᱷᱳᱴ ᱨᱮᱭ ᱛᱤᱸᱜᱩ ᱫᱟᱲᱮᱭᱟᱜᱼᱟ ᱢᱟᱹᱡᱷᱤ᱾ ᱟᱫᱚ ᱚᱱᱠᱟ ᱞᱮᱠᱟᱛᱮ ᱩᱱᱤ ᱛᱤᱸᱜᱩ ᱠᱟᱛᱮ ᱩᱱᱤ ᱢᱟᱹᱡᱷᱤ ᱵᱮᱱᱟᱣ ᱮᱱᱟ᱾ ᱟᱫᱚ ᱚᱱᱟᱨᱮ ᱟᱢ ᱪᱮᱫ ᱢᱚᱡᱽ ᱜᱮᱢ ᱟᱹᱭᱠᱟᱹᱣᱟ ᱥᱮ ᱪᱮᱫ ᱞᱮᱠᱟ? ᱱᱤᱭᱟᱹ ᱨᱮ ᱱᱤᱭᱟᱹᱧ ᱢᱮᱱ ᱠᱮᱭᱟ ᱵᱚᱞᱮ, ᱱᱤᱭᱟᱹ ᱚᱠᱟ ᱵᱷᱳᱴ ᱥᱤᱥᱴᱮᱢ ᱨᱚᱲᱚᱜᱚᱜ ᱠᱟᱱᱟ, ᱱᱤᱭᱟᱹ ᱫᱚ ᱢᱤᱫ ᱛᱮᱜᱮ ᱜᱟᱞᱟᱛ ᱜᱮᱭᱟ᱾ ᱪᱮᱫᱟᱜ ᱥᱮ ᱢᱟᱱ ᱠᱮ ᱪᱚᱞᱚ ᱟᱵᱚᱨᱮᱱ ᱦᱟᱲᱟᱢᱵᱟ ᱠᱚ ᱥᱮ ᱛᱤᱱᱟᱹᱜ ᱫᱤᱱ ᱠᱷᱚᱱ ᱡᱟ ᱪᱟᱞᱟᱣ ᱦᱤᱡᱩᱜ ᱠᱟᱱ, ᱟᱵᱚᱣᱟᱜ ᱡᱚᱛᱚ ᱦᱚᱲᱟᱜ ᱢᱟᱹᱡᱷᱤ ᱛᱷᱟᱱ ᱢᱮᱱᱟᱜᱼᱟ᱾ ᱢᱟᱹᱡᱷᱤ ᱛᱷᱟᱱ ᱨᱮ ᱢᱤᱫᱴᱮᱱ ᱦᱚᱲ ᱵᱚᱱ ᱥᱟᱵ ᱫᱚᱦᱚ ᱠᱟᱫᱮᱭᱟ, ᱚᱠᱚᱭ ᱫᱚᱭ ᱪᱚᱰᱚᱨᱮᱫ ᱥᱮ ᱪᱤᱠᱟᱹᱭᱮᱫ᱾ ᱦᱤᱡᱩᱜ ᱠᱟᱱ ᱥᱚᱢᱚᱭ ᱨᱮ ᱡᱩᱫᱤ ᱱᱚᱝᱠᱟ ᱵᱷᱳᱴ ᱦᱩᱭᱩᱜᱼᱟ, ᱡᱟᱦᱟᱸᱭ ᱜᱮ ᱵᱮᱱᱟᱣ ᱮᱱᱟ, ᱢᱟᱱ ᱠᱮ ᱪᱚᱞᱚ ᱚᱠᱚᱭᱴᱟᱜ ᱪᱚ ᱵᱷᱩᱭᱟᱹ ᱛᱟᱱᱮ ᱥᱮ ᱢᱟᱞᱦᱤ ᱛᱟᱱᱮ, ᱚᱠᱚᱭᱴᱟᱜ ᱪᱚ ᱢᱟᱱ ᱠᱮ ᱪᱚᱞᱚ ᱯᱨᱚᱫᱷᱟᱱ ᱠᱚ ᱵᱮᱱᱟᱣ ᱠᱮᱫᱮᱭᱟ᱾ ᱤᱱᱟᱹ ᱫᱤᱱ ᱠᱷᱚᱱ ᱚᱠᱚᱭ ᱪᱚᱰᱚᱨ ᱟᱹᱜᱩᱭᱟ, ᱚᱱᱟ ᱨᱮᱱ ᱵᱚᱝᱥᱚᱡᱽ ᱠᱚ ᱪᱚᱰᱚᱨ ᱟᱹᱜᱩᱭᱟ᱾ ᱚᱸᱰᱮᱱᱤᱡ ᱵᱚᱸᱜᱟ ᱵᱩᱨᱩ ᱦᱚᱸ ᱡᱟᱹᱨᱩᱲ ᱟᱥᱟ ᱢᱮᱱᱟᱜ ᱛᱟᱭᱟ ᱡᱮ ᱵᱚᱞᱮ ᱯᱷᱟᱞᱱᱟ ᱨᱮᱱ ᱦᱚᱲ ᱯᱷᱟᱞᱱᱟ ᱥᱮ ᱪᱮᱫ ᱯᱚᱫᱽ ᱨᱮᱱ ᱦᱚᱲᱮ ᱤᱭᱟᱹ ᱟᱹᱧ ᱠᱟᱱᱟ᱾ ᱟᱨ ᱦᱤᱡᱩᱜ ᱠᱟᱱ ᱥᱚᱢᱚᱭ ᱨᱮ ᱡᱩᱫᱤ ᱱᱚᱝᱠᱟ ᱵᱷᱳᱴ ᱛᱮ ᱡᱩᱫᱤ ᱡᱟᱦᱟᱸᱭ ᱯᱨᱚᱫᱷᱟᱱᱮ ᱨᱟᱠᱟᱵᱚᱜᱼᱟ, ᱡᱟᱦᱟᱸᱭ ᱜᱮ ᱨᱟᱠᱟᱵ ᱫᱟᱲᱮᱭᱟᱜᱼᱟ ᱛᱚ ᱵᱷᱳᱴ ᱛᱮᱫᱚ, ᱟᱫᱚ ᱩᱱᱤ ᱡᱩᱫᱤ ᱟᱨᱦᱚᱸ ᱪᱚᱰᱚᱨᱟ, ᱛᱚᱵᱮ ᱫᱚ ᱚᱸᱰᱮᱱᱤᱡ ᱵᱚᱸᱜᱟ ᱵᱩᱨᱩ ᱚᱴᱳᱢᱮᱴᱤᱠ ᱜᱮ ᱛᱷᱚᱲᱟ ᱜᱟᱱ ᱢᱚᱱᱮ ᱫᱚ ᱫᱳᱥᱚᱜ ᱛᱟᱭ ᱜᱮᱭᱟ᱾ ᱫᱳᱥ ᱦᱩᱭᱩᱜ ᱛᱟᱭ ᱜᱮᱭᱟ᱾ ᱟᱫᱚ ᱱᱤᱭᱟᱹ ᱫᱚ ᱤᱧ ᱫᱚ ᱚᱱᱟᱜᱤᱧ ᱢᱮᱱᱟ ᱵᱚᱞᱮ ᱵᱟᱝ, ᱱᱤᱭᱟᱹ ᱫᱚ ᱵᱷᱳᱴ ᱥᱤᱥᱴᱮᱢ ᱠᱚᱠᱚ ᱢᱮᱱᱟ, ᱱᱤᱭᱟᱹ ᱫᱚ ᱵᱟᱝ ᱦᱩᱭ ᱞᱮᱱᱠᱷᱟᱱ ᱫᱚ ᱢᱚᱡᱽ᱾ ᱴᱷᱤᱠ, ᱴᱷᱤᱠ, ᱴᱷᱤᱠ᱾ ᱚᱸᱰᱮ ᱡᱟᱦᱟᱸᱴᱟᱜ ᱚᱠᱚᱭ ᱵᱚᱸᱜᱟ ᱦᱩᱭᱩᱜ ᱠᱟᱱ, ᱩᱱᱤ ᱫᱚ ᱡᱩᱫᱤ ᱠᱚ ᱟᱭᱢᱟ ᱠᱚ ᱦᱩᱭ ᱞᱮᱱᱠᱷᱟᱱ, ᱩᱱᱤ ᱫᱚ ᱰᱷᱮᱨᱚᱜ ᱠᱟᱱᱟ᱾ ᱟᱯᱟᱱ ᱟᱹᱯᱤᱱ ᱟᱯᱟᱱ ᱛᱮᱠᱚ ᱤᱭᱟᱹ ᱠᱚ ᱫᱮᱵᱟ ᱥᱮᱵᱟᱭᱟ ᱠᱚ, ᱪᱮᱫ ᱠᱟ ᱪᱚ, ᱦᱚᱭᱛᱳ ᱚᱠᱚᱭ ᱫᱚ ᱵᱟᱝ, ᱚᱱᱠᱟ ᱦᱚᱸ ᱦᱩᱭ ᱫᱟᱲᱮᱭᱟᱜᱼᱟ᱾ ᱴᱷᱤᱠ ᱜᱮᱭᱟ, ᱟᱹᱰᱤ ᱢᱚᱡᱽ, ᱡᱚᱦᱟᱨ᱾ ᱵᱚᱞᱮ ᱱᱤᱛᱚᱜ ᱚᱠᱟᱢ ᱨᱚᱲ ᱠᱮᱫᱟ, ᱡᱟᱦᱟᱸ ᱜᱮ᱾ ᱟᱪᱪᱷᱟ, ᱤᱱᱟᱹ ᱠᱟᱛᱮ? ᱱᱤᱛᱚᱜ ᱯᱚᱨᱢᱮᱥᱚᱨ ᱦᱟᱸᱥᱫᱟ, ᱱᱩᱭ ᱫᱚ ᱵᱟᱹᱱᱤᱭᱟᱹ ᱯᱟᱥᱟᱨ ᱯᱨᱚᱫᱷᱟᱱ ᱠᱟᱱᱟᱭ᱾ ᱦᱮᱸ? ᱵᱚᱞᱮ, ᱚᱱᱟ ᱫᱚ ᱞᱟᱥᱴ᱾ ᱩᱲᱤᱥᱥᱟ ᱠᱷᱚᱡ ᱠᱚ ᱧᱮᱞᱮᱫ ᱠᱚᱣᱟ᱾ ᱦᱮᱸ, ᱦᱤᱡᱩᱜ᱾ ᱦᱮᱸ᱾ ᱩᱱᱠᱩ ᱠᱚ ᱢᱮᱱᱫᱟ᱾ ᱦᱮᱸ᱾ ᱚᱪᱚᱜ ᱠᱚᱣᱟ ᱵᱚᱱ᱾ ᱦᱮᱸ᱾ ᱪᱮᱫᱟᱜ ᱩᱱᱠᱩ ᱮᱴᱟᱜ ᱫᱤᱥᱚᱢ ᱨᱮᱱ ᱟᱵᱚ ᱴᱷᱮᱱ ᱦᱮᱡ ᱠᱟᱛᱮ ᱩᱱᱠᱩ ᱨᱟᱡᱽ ᱠᱚ ᱢᱮᱱᱟᱜᱼᱟ᱾ ᱟᱨ ᱟᱵᱚ ᱫᱚᱵᱚᱱ ᱞᱟᱜᱟ ᱧᱩᱛᱩᱢ ᱠᱟᱱ᱾ ᱦᱮᱸ᱾ ᱦᱮᱸ ᱥᱮ ᱵᱟᱝ? ᱦᱮᱸ᱾ ᱟᱫᱚ ᱤᱧᱟᱹᱜ ᱢᱮᱱ ᱫᱚ, ᱵᱟᱵᱚᱱ ᱟᱲᱟᱜ ᱠᱚᱣᱟ ᱟᱨ ᱵᱟᱵᱚᱱ ᱟᱲᱟᱜᱟ ᱟᱨ ᱵᱷᱳᱴ ᱜᱮ ᱵᱟᱵᱚᱱ ᱪᱟᱞᱟᱣ ᱦᱚᱪᱚᱣᱟᱜᱼᱟ᱾ ᱦᱮᱸ᱾ ᱟᱥᱚᱞ ᱢᱩᱞ ᱫᱚ᱾ ᱵᱷᱳᱴ ᱥᱤᱥᱴᱮᱢ ᱜᱮ ᱵᱟᱝ ᱦᱩᱭᱩᱜ ᱡᱟᱹᱨᱩᱲ᱾ ᱪᱤᱠᱟᱹᱛᱮ ᱦᱩᱭᱩᱜᱼᱟ? ᱟᱢ ᱫᱚᱢ ᱵᱤᱫᱮᱥ ᱨᱮᱱ ᱠᱟᱱᱟᱢ᱾ ᱦᱮᱸ᱾ ᱟᱢ ᱫᱚ ᱯᱟᱥᱮᱡ ᱡᱤᱣᱤ ᱮᱢᱮᱢ ᱵᱟᱰᱟᱭᱟ᱾ ᱦᱮᱸ᱾ ᱟᱫᱚ ᱛᱚᱵᱮ ᱟᱢᱜᱮ ᱜᱚᱴᱟ ᱨᱟᱡᱟᱢ ᱦᱩᱭᱩᱜᱼᱟ᱾ ᱟᱨ ᱟᱞᱮ ᱫᱚᱞᱮ ᱚᱴᱟᱝᱚᱜᱼᱟ ᱱᱚᱰᱮ ᱡᱷᱟᱲᱠᱷᱚᱸᱰ ᱠᱷᱚᱡ ᱦᱚᱸ᱾ ᱦᱮᱸ᱾ ᱟᱢ ᱩᱲᱤᱥᱥᱟ ᱠᱷᱚᱱ ᱱᱚᱰᱮᱢ ᱨᱟᱡᱟ ᱞᱮᱱᱠᱷᱟᱱ ᱢᱟᱢ ᱚᱴᱟᱝ ᱞᱮ᱾ ᱥᱮ ᱵᱟᱭ ᱚᱴᱟᱝ ᱵᱚᱱᱟ? ᱟᱫᱚ ᱤᱧ ᱫᱚ ᱤᱱᱟᱹᱜ ᱦᱟᱹᱵᱤᱡ ᱜᱤᱧ ᱢᱮᱱᱫᱟ᱾ ᱵᱟᱝ, ᱟᱹᱰᱤ ᱢᱚᱡᱽ ᱠᱟᱛᱷᱟ ᱢᱮᱱ ᱠᱮᱫᱟ᱾ ᱟᱪᱪᱷᱟ, ᱴᱷᱤᱠ ᱜᱮᱭᱟ᱾ ᱵᱚᱞᱮ ᱱᱤᱭᱚᱢ ᱢᱮᱱᱟᱜᱼᱟ, ᱵᱟᱦᱨᱮ ᱫᱤᱥᱚᱢ ᱨᱮ ᱦᱮᱡ ᱞᱮᱱᱠᱷᱟᱡ ᱩᱱᱤ ᱫᱚ ᱚᱱᱟ ᱠᱟᱛᱷᱟᱭ ᱨᱚᱲ ᱦᱚᱪᱚ ᱠᱮᱫᱟᱭ᱾ ᱛᱚ ᱟᱵᱚ ᱫᱚ ᱛᱚᱵᱮ ᱚᱸᱰᱮ ᱫᱚ ᱟᱵᱚᱣᱟᱜ ᱠᱟᱹᱱᱩᱱ ᱜᱮᱵᱚᱱ ᱛᱚᱵᱮ ᱪᱮᱫ ᱠᱟ ᱵᱚᱞᱮ ᱚᱱᱟ ᱦᱩᱫᱤᱥ ᱛᱮ ᱩᱱᱤ ᱨᱚᱲ ᱫᱟ᱾ ᱦᱮᱸ᱾ ᱟᱹᱰᱤ ᱢᱚᱡᱽ ᱨᱚᱲ ᱫᱟ᱾ ᱩᱱᱤ ᱢᱟ ᱮᱱᱛᱮᱫ ᱟᱡ ᱨᱟᱡᱟᱭᱮᱱ, ᱟᱵᱚ ᱫᱚ ᱪᱮᱫ ᱟᱫᱚ ᱵᱚᱱ ᱦᱩᱭᱩᱜᱼᱟ ᱩᱱᱤ ᱨᱮᱱ ᱛᱟᱭᱚᱢ ᱛᱮ? ᱦᱮᱸ᱾ ᱱᱤᱛᱚᱜ ᱢᱟ ᱦᱟᱛ ᱪᱟᱵᱟ ᱠᱮᱫ᱾ ᱚᱱᱟ ᱱᱤᱛᱚᱝ ᱦᱟᱸᱜ ᱦᱟᱱᱛᱮ ᱪᱟᱞᱟᱜ ᱢᱮ᱾ ᱵᱷᱳᱴ ᱥᱤᱥᱴᱮᱢ ᱢᱟ ᱚᱱᱮ ᱮᱱᱛᱮ ᱚᱠᱚᱭᱟᱜ ᱴᱟᱠᱟ ᱯᱚᱭᱥᱟ ᱩᱱᱤ ᱜᱮ ᱡᱤᱛᱟᱹᱜᱼᱟ᱾ ᱱᱤᱛᱚᱜ ᱢᱟᱵᱚᱱ ᱧᱮᱞᱮᱫ ᱠᱟᱱ ᱜᱮᱭᱟ᱾ ᱟᱨ ᱱᱤᱭᱟᱹ ᱫᱚ ᱪᱮᱫ ᱟᱹᱰᱤ ᱫᱤᱱ ᱠᱷᱚᱡ ᱵᱚᱱ ᱵᱷᱳᱴ ᱨᱮᱫᱚ᱾ ᱟᱪᱪᱷᱟ, ᱤᱱᱟᱹ ᱠᱟᱛᱮ᱾ ᱟᱪᱪᱷᱟ, ᱤᱱᱟᱹ ᱠᱟᱛᱮ ᱱᱤᱛᱚᱜ ᱢᱮᱱᱟᱭᱟ ᱟᱢᱤᱱ ᱵᱟᱥᱠᱮ, ᱱᱩᱭ ᱫᱚ ᱠᱟᱝᱞᱟ ᱯᱟᱦᱟᱲᱤ ᱨᱮᱱ ᱯᱨᱚᱫᱷᱟᱱ ᱠᱟᱱᱟᱭ᱾ ᱟᱫᱚ ᱢᱟ ᱟᱢ ᱞᱟᱹᱭ ᱟᱸᱡᱚᱢ ᱵᱚᱱ ᱢᱮ ᱢᱤᱫ ᱵᱟᱨ ᱠᱟᱛᱷᱟ᱾ ᱟᱨ ᱟᱢ ᱫᱚ ᱱᱚᱣᱟ ᱵᱟᱵᱚᱛ ᱞᱟᱹᱭ ᱟᱵᱚᱱ ᱢᱮ, ᱥᱟᱱᱛᱟᱞ ᱠᱩᱲᱤ ᱮᱴᱟᱜ ᱡᱟᱹᱛ ᱨᱮᱠᱚ ᱡᱟᱶᱟᱭ ᱠᱟᱛᱮ ᱚᱠᱟ ᱫᱚ ᱵᱟᱵᱟ ᱚᱲᱟᱜ ᱠᱷᱚᱡ ᱡᱟᱹᱛᱤ ᱯᱨᱚᱢᱟᱱ ᱠᱚ ᱵᱮᱱᱟᱣ ᱦᱚᱪᱚᱭᱮᱫᱟ, ᱟᱨ ᱱᱚᱣᱟ ᱡᱟᱹᱛᱤ ᱯᱨᱚᱢᱟᱱ ᱯᱚᱛᱨᱚ ᱵᱮᱱᱟᱣ ᱦᱚᱪᱚ ᱠᱟᱛᱮ ᱩᱱᱠᱩ ᱱᱚᱠᱨᱤ ᱪᱟᱹᱠᱨᱤ ᱥᱮ ᱵᱷᱳᱴ ᱨᱮᱠᱚ ᱛᱤᱸᱜᱩᱜ ᱠᱟᱱᱟ᱾ ᱟᱫᱚ ᱱᱚᱣᱟ ᱪᱮᱫ ᱞᱮᱠᱟ ᱛᱮᱵᱚᱱ ᱨᱚᱠᱟᱣ ᱠᱮᱭᱟ, ᱱᱚᱣᱟ ᱠᱚ ᱨᱮᱭᱟᱜ ᱦᱚᱸ ᱟᱢ ᱞᱟᱹᱭ ᱫᱟᱲᱮᱭᱟᱜᱼᱟ ᱟᱢᱟᱜ ᱠᱟᱛᱷᱟ ᱞᱮᱠᱟᱛᱮ᱾ ᱟᱪᱪᱷᱟ, ᱚᱱᱟ ᱠᱚ ᱢᱮᱱᱟ, ᱛᱷᱚᱲᱟ ᱜᱟᱱᱤᱧ ᱞᱟᱹᱭ ᱛᱟᱵᱚᱱᱟ᱾ ᱞᱟᱹᱭᱛᱮ ᱛᱷᱚᱲᱟ ᱜᱟᱹᱞᱛᱤ ᱦᱩᱭᱩᱜ ᱠᱷᱟᱡ ᱤᱠᱟᱹ ᱟᱯᱮ ᱥᱟᱛᱮᱧ ᱠᱚᱭ ᱡᱚᱝ ᱠᱟᱱᱟ᱾ ᱴᱷᱤᱠ᱾ ᱟᱫᱚ ᱚᱱᱟ ᱤᱭᱟᱹᱛᱮ ᱛᱤᱱᱟᱹᱜ ᱟᱵᱚ ᱥᱟᱱᱛᱟᱞ ᱵᱚᱭᱦᱟ ᱞᱟᱹᱜᱤᱫ ᱟᱹᱨᱤᱪᱟᱹᱞᱤ ᱢᱮᱱᱟᱜᱼᱟ, ᱡᱮᱢᱚᱱ ᱚᱠᱟ ᱥᱟᱢᱟᱡᱤᱠ ᱞᱮᱠᱟᱛᱮ ᱪᱟᱞᱟᱜ ᱠᱟᱱᱟ ᱟᱵᱚ ᱦᱚᱲ ᱦᱚᱯᱚᱱᱟᱜ ᱱᱤᱭᱚᱢ, ᱚᱱᱟ ᱠᱚ ᱢᱮᱱᱟᱜ ᱢᱩᱨᱢᱩ ᱥᱮ ᱪᱤᱞᱤ ᱯᱟᱹᱨᱤᱥ ᱮᱢᱟᱱ ᱛᱮᱭᱟᱜ ᱟᱵᱚ ᱵᱷᱤᱛᱨᱤ ᱨᱮ ᱢᱮᱱᱟᱜ ᱵᱚᱱᱟ, ᱡᱮ ᱚᱱᱟ ᱞᱮᱠ ᱨᱮᱜᱮ ᱤᱧᱟᱹᱜ ᱢᱮᱱ ᱨᱮᱫᱚ ᱩᱱᱤ ᱡᱟᱶᱟᱭ ᱨᱮᱭᱟᱜ ᱡᱟᱹᱨᱩᱲ ᱠᱟᱱ ᱛᱟᱭᱟ ᱟᱨ ᱩᱱᱤ ᱚᱱᱟ ᱵᱷᱳᱴ ᱨᱮ ᱛᱤᱸᱜᱩ ᱨᱮᱭᱟᱜ ᱞᱮᱠ ᱠᱟᱱ ᱛᱟᱭᱟ᱾ ᱟᱫᱚ ᱚᱱᱟ ᱤᱭᱟᱹᱛᱮ ᱮᱴᱟᱜ ᱡᱟᱹᱛ ᱨᱮ ᱪᱟᱞᱟᱣ ᱠᱟᱛᱮ ᱚᱱᱟ ᱱᱚᱰᱮᱱᱟᱜ ᱟᱯᱟᱛᱟᱜ ᱚᱲᱟᱜ ᱠᱷᱚᱡ ᱯᱟᱹᱨᱤᱥ ᱩᱰᱩᱝ ᱠᱟᱛᱮ ᱛᱤᱸᱜᱩ, ᱚᱱᱟ ᱫᱚ ᱤᱧ ᱥᱮᱫ ᱠᱷᱚᱡ ᱫᱚ ᱵᱟᱹᱧ ᱦᱮᱡ ᱦᱚᱪᱚᱭᱮᱫᱟ᱾ ᱪᱮᱫᱟᱜ ᱛᱮ ᱚᱱᱟ ᱞᱟᱹᱜᱤᱫ ᱵᱟᱵᱚᱱ ᱟᱹᱠᱷᱨᱤᱧᱚᱜ ᱠᱟᱱᱟ᱾ ᱟᱨ ᱟᱢ ᱱᱚᱰᱮᱱᱟᱜ ᱞᱟᱵᱷ ᱟᱨᱦᱚᱸ ᱡᱚᱡᱚᱢ ᱥᱟᱱᱟᱭᱮᱫ ᱢᱮᱭᱟ᱾ ᱚᱱᱟᱛᱮ ᱤᱧᱟᱹᱜ ᱢᱮᱱ ᱥᱮᱫ ᱠᱷᱚᱡ ᱚᱱᱠᱟ ᱫᱚ ᱵᱟᱝ ᱡᱟᱹᱨᱩᱲ ᱠᱟᱱᱟ ᱡᱮ ᱩᱱᱤ ᱚᱠᱟ ᱞᱮᱠᱟᱛᱮ ᱩᱱᱤ ᱠᱟᱹᱵᱩᱭ ᱨᱮᱭᱟᱜ ᱩᱯᱟᱹᱭ ᱟᱵᱚ ᱡᱚᱛᱚ ᱦᱚᱲ ᱛᱮᱵᱚᱱ ᱩᱰᱩᱝᱟ᱾ ᱡᱮ ᱤᱱᱟᱹᱜᱮ ᱤᱧ ᱥᱮᱫ ᱠᱷᱚᱡ ᱵᱚᱞᱮ ᱞᱟᱦᱟ ᱥᱮᱫ ᱵᱟᱹᱧ ᱵᱟᱲᱟᱭᱟ, ᱠᱷᱟᱡ ᱩᱯᱟᱹᱭᱤᱧ ᱞᱟᱹᱭ ᱠᱮᱫᱟ ᱵᱚᱞᱮ᱾ ᱟᱫᱚ ᱮᱸᱰᱮ ᱦᱟᱹᱵᱤᱡ ᱜᱮ ᱞᱟᱹᱭ ᱫᱟᱲᱮᱭᱟᱜᱼᱟ᱾ ᱚᱱᱟᱛᱮ ᱤᱧᱟᱹᱜ ᱥᱮᱫ ᱠᱷᱚᱡ ᱜᱟᱞᱢᱟᱨᱟᱣ ᱫᱚ ᱮᱸᱰᱮ ᱜᱤᱧ ᱢᱩᱪᱟᱹᱫ ᱠᱟᱜ ᱠᱟᱱᱟ᱾